ᱦᱚᱯᱚᱱ ᱢᱮ ᱵᱚᱠᱟ ᱵᱮᱱᱟᱣ ᱠᱟᱛᱮ ᱤᱧᱟᱹᱜ ᱡᱟᱦᱟᱸ ᱪᱤᱠᱟᱹ ᱥᱟᱱᱟᱭᱮ ᱠᱟᱱᱟ, ᱚᱱᱟ ᱫᱚ ᱛᱤᱥ ᱨᱮᱦᱚᱸ ᱵᱟᱹᱧ ᱦᱩᱭ ᱦᱚᱪᱚᱣᱟᱜᱼᱟ᱾ ᱪᱮᱫᱟᱜ ᱥᱮ ᱤᱧ ᱫᱚ ᱱᱚᱣᱟ ᱨᱤᱱᱤᱡ ᱵᱟᱹᱦᱩ ᱠᱤᱢᱤᱱ᱾ ᱢᱟ ᱦᱤᱞᱤ᱾ ᱤᱧ ᱟᱭᱳ ᱰᱟᱹᱨ ᱰᱟᱹᱨ ᱛᱮ ᱛᱟᱲᱟᱢ ᱠᱷᱟᱱ, ᱤᱧ ᱫᱚ ᱥᱟᱠᱟᱢ ᱥᱟᱠᱟᱢ ᱛᱤᱧ ᱛᱟᱲᱟᱢᱟ᱾ ᱵᱩᱡᱷᱟᱹᱣ ᱠᱮᱫᱟᱹᱧ ᱵᱟᱹᱦᱩ᱾ ᱟᱨᱮ ᱢᱮᱫ ᱫᱟᱜ ᱟᱞᱚᱢ ᱡᱚᱨᱚᱭᱟ᱾ ᱵᱷᱟᱹᱵᱤ ᱢᱮ, ᱵᱷᱟᱹᱵᱤ ᱢᱮ, ᱟᱞᱟᱝᱟᱜ ᱠᱚᱯᱟᱞ ᱞᱤᱠᱷᱚᱱ ᱜᱮ ᱵᱟᱹᱲᱤᱡ ᱛᱟᱦᱮᱸ ᱠᱟᱱᱟ᱾ ᱟᱞᱟᱝᱟᱜ ᱠᱚᱯᱟᱞ ᱞᱤᱠᱷᱚᱱ ᱜᱮ ᱵᱟᱹᱲᱤᱡ ᱛᱟᱦᱮᱸ ᱠᱟᱱᱟ᱾ ᱵᱟᱵᱟ, ᱢᱟᱨᱟᱝ ᱫᱟᱫᱟ ᱱᱚᱝᱠᱟᱭ ᱵᱚᱫᱚᱞᱚᱜᱼᱟ ᱢᱮᱱᱛᱮ ᱤᱧ ᱫᱚ ᱛᱤᱥ ᱦᱚᱸ ᱵᱟᱹᱧ ᱵᱷᱟᱹᱵᱤ ᱞᱮᱫ᱾ ᱵᱷᱟᱜᱟ ᱵᱤᱴᱤ, ᱵᱷᱟᱜᱟ᱾ ᱟᱨᱮ ᱠᱟᱨᱟᱢ ᱪᱮᱛᱟᱱ ᱨᱮ ᱱᱤᱛ ᱦᱚᱸ ᱯᱟᱹᱛᱭᱟᱹᱣ ᱢᱮᱱᱟᱜ ᱛᱤᱧᱟ ᱭᱳ᱾ ᱠᱟᱨᱟᱢ ᱪᱮᱛᱟᱱ ᱨᱮ ᱱᱤᱛ ᱦᱚᱸ ᱯᱟᱹᱛᱭᱟᱹᱣ ᱢᱮᱱᱟᱜ ᱛᱤᱧᱟ᱾ ᱟᱨᱮ ᱡᱟᱱᱟᱢ, ᱢᱤᱫ ᱫᱤᱱ ᱵᱟᱝ ᱢᱤᱫ ᱫᱤᱱ ᱦᱤᱞᱳᱜ ᱱᱚᱣᱟ ᱚᱲᱟᱜ ᱛᱮ ᱱᱤᱦᱟᱹᱛ ᱨᱩᱣᱟᱹᱲ ᱦᱤᱡᱩᱜᱼᱟ ᱭᱳ᱾ ᱱᱤᱦᱟᱹᱛ ᱨᱩᱣᱟᱹᱲ ᱦᱤᱡᱩᱜᱼᱟ᱾ ᱤᱠᱷᱟᱹᱱ ᱱᱤᱱᱟᱹᱜ ᱫᱩᱠᱤᱧ ᱵᱩᱡᱷᱟᱹᱣ ᱠᱮᱜᱼᱟ ᱵᱤᱴᱤ᱾ ᱟᱨ ᱢᱤᱫᱴᱮᱱ ᱵᱚᱭᱦᱟ ᱠᱟᱛᱷᱟ ᱫᱚ ᱱᱟᱥᱮᱱᱟᱜ ᱦᱚᱸ ᱵᱟᱭ ᱠᱚᱢᱟ᱾ ᱚᱱᱟ ᱠᱷᱚᱱ ᱵᱟᱹᱲᱛᱤ ᱫᱩᱠᱤᱧ ᱵᱩᱡᱷᱟᱹᱣ ᱠᱮᱜᱼᱟ᱾ ᱮ ᱵᱟᱵᱟ, ᱥᱩᱠ ᱨᱮ ᱢᱮᱱᱟᱢᱟ ᱥᱮ ᱫᱩᱠ ᱨᱮ? ᱵᱟᱵᱟ᱾ ᱱᱟᱥᱮᱱᱟᱜ ᱦᱚᱸ ᱵᱟᱭ ᱠᱩᱞᱤ ᱠᱟᱱᱟ᱾ ᱱᱟᱥᱮᱱᱟᱜ ᱦᱚᱸ ᱵᱟᱭ ᱠᱩᱞᱤ ᱠᱟᱱᱟ᱾ ᱮ ᱵᱟᱹᱪᱩ ᱫᱩᱨᱥᱤ, ᱟᱵᱚ ᱚᱲᱟᱜ ᱥᱟᱢᱟᱝ ᱨᱮ ᱟᱨ ᱚᱠᱚᱭᱟᱜ ᱜᱟᱹᱰᱤ ᱛᱤᱸᱜᱩ ᱞᱟᱹᱜᱤᱫ ᱟᱸᱡᱚᱢ ᱠᱮᱜᱼᱟ? ᱵᱟᱵᱟ, ᱦᱟᱯᱮ ᱥᱮ ᱧᱮᱞ ᱟᱹᱜᱩ ᱜᱮ, ᱚᱠᱚᱭ ᱠᱚ ᱦᱮᱡ ᱮᱱᱟ? ᱵᱟᱵᱟ, ᱢᱟᱨᱟᱝ ᱦᱤᱞᱤ ᱦᱮᱡ ᱮᱱᱟᱭ᱾ ᱱᱤᱛᱚᱜ ᱠᱟᱨᱟᱢ ᱵᱟᱹᱦᱩᱭ ᱦᱤᱡᱩᱜ ᱠᱟᱱᱟ᱾ ᱟᱨᱮ ᱠᱟᱨᱟᱢ ᱦᱮᱡ ᱞᱮᱱ ᱛᱟᱦᱮᱸ ᱫᱚ ᱟᱡᱟᱜ ᱵᱚᱭᱦᱟ ᱵᱷᱟᱜᱽ ᱦᱚᱠᱮ ᱠᱚᱠᱚᱭ ᱠᱟᱱᱟ᱾ ᱱᱩᱭ ᱫᱚ ᱟᱨᱦᱚᱸ ᱪᱮᱫᱟᱜ, ᱪᱮᱫ ᱠᱷᱟᱹᱛᱤᱨ ᱱᱚᱰᱮ ᱫᱚ ᱦᱤᱡᱩᱜ ᱠᱟᱱᱟ? ᱵᱟᱵᱟ, ᱤᱧ ᱞᱟᱹᱭᱟᱫ ᱢᱮ ᱛᱟᱦᱮᱸ ᱥᱮ, ᱢᱟᱨᱟᱝ ᱦᱤᱞᱤ ᱫᱚ ᱟᱹᱰᱤ ᱛᱮᱫ ᱜᱮ ᱱᱟᱯᱟᱭᱟᱭ᱾ ᱦᱚᱸ, ᱟᱡ ᱟᱭᱳ ᱧᱮᱞ ᱠᱮᱫᱮ ᱛᱟᱭᱚᱢᱤᱧ ᱵᱟᱲᱟᱭ ᱫᱟᱲᱮᱭᱟᱜ ᱠᱟᱱᱟ, ᱱᱩᱭ ᱫᱚ ᱛᱤᱱᱟᱹᱜ ᱮ ᱱᱟᱯᱟᱭᱟ ᱢᱮᱱᱛᱮ᱾ ᱛᱩᱞᱥᱤ, ᱢᱟᱨᱟᱝ ᱦᱤᱞᱤ᱾ ᱵᱟᱵᱟ᱾ ᱟᱢ ᱫᱚ ᱪᱮᱫᱟᱜ? ᱤᱧ ᱪᱮᱫ ᱠᱷᱟᱹᱛᱤᱨ ᱱᱚᱰᱮ ᱫᱚᱢ ᱦᱮᱡ ᱟᱠᱟᱱᱟ? ᱤᱧ ᱫᱚ ᱤᱧᱟᱹᱜ ᱦᱚᱠ ᱟᱹᱭᱫᱟᱹᱨ ᱦᱟᱛᱟᱣ ᱞᱟᱹᱜᱤᱫ ᱛᱤᱧ ᱦᱮᱡ ᱟᱠᱟᱱᱟ᱾ ᱟᱨ ᱤᱧᱤᱡ ᱦᱚᱯᱚᱱᱮ ᱦᱮᱡ ᱞᱮᱱᱟ, ᱟᱡᱟᱜ ᱵᱚᱭᱦᱟ ᱵᱷᱟᱜᱽ ᱦᱚᱠᱮ ᱠᱚᱠᱚᱭ ᱠᱟᱱᱟ᱾ ᱟᱢ ᱫᱚ ᱟᱨᱦᱚᱸ ᱪᱮᱫ ᱦᱚᱠ ᱟᱹᱭᱫᱟᱹᱨᱤᱢ ᱠᱷᱚᱡᱚᱜ ᱠᱟᱱᱟ? ᱵᱟᱵᱟ᱾ ᱵᱟᱵᱟ, ᱱᱚᱣᱟ ᱚᱲᱟᱜ ᱨᱤᱱᱤᱡ ᱦᱚᱯᱚᱱ ᱱᱟᱹᱭᱦᱟᱹᱨ ᱛᱟᱦᱮᱸ ᱞᱟᱹᱜᱤᱫ ᱥᱩᱫᱷᱟᱹ ᱤᱫᱤ ᱞᱟᱹᱜᱤᱫ ᱛᱮ ᱚᱰᱚᱠ ᱪᱟᱞᱟᱣ ᱮᱱᱟ᱾ ᱤᱠᱷᱟᱹᱱ ᱱᱚᱣᱟ ᱚᱲᱟᱜ ᱨᱤᱱᱤᱡ ᱠᱤᱢᱤᱱ ᱦᱚᱸ ᱟᱭᱳ ᱵᱟᱵᱟ ᱚᱲᱟᱜ ᱠᱷᱚᱱ ᱥᱩᱫᱷᱟᱹ ᱤᱫᱤ ᱞᱟᱹᱜᱤᱫ ᱛᱮ ᱚᱰᱚᱠ ᱦᱮᱡ ᱟᱠᱟᱱᱟ᱾ ᱤᱧᱤᱡ ᱦᱚᱯᱚᱱ ᱢᱟ ᱱᱚᱣᱟ ᱚᱲᱟᱜ ᱠᱷᱚᱱᱮ ᱚᱰᱚᱠ ᱪᱟᱞᱟᱣ ᱮᱱᱟᱭ᱾ ᱟᱢ ᱫᱚ ᱪᱮᱫᱟᱜ ᱪᱮᱫ ᱠᱷᱟᱹᱛᱤᱨ ᱱᱚᱰᱮ ᱫᱚᱢ ᱛᱟᱦᱮᱱᱟ? ᱟᱢ ᱦᱚᱸ ᱚᱰᱚᱠ ᱪᱟᱞᱟᱣ ᱡᱚᱝᱟᱜ ᱢᱮ᱾ ᱛᱩᱞᱥᱤ᱾ ᱟᱢ ᱫᱚ ᱱᱚᱰᱮ ᱪᱮᱫᱟᱜ? ᱪᱮᱫ ᱠᱷᱟᱹᱛᱤᱨ ᱮᱢ ᱦᱮᱡ ᱟᱠᱟᱱᱟ? ᱛᱩᱞᱥᱤ, ᱵᱟᱵᱟ ᱠᱟᱹᱴᱤᱡ ᱵᱩᱡᱷᱟᱹᱣᱟᱭ ᱢᱮᱥᱮ᱾ ᱵᱟᱵᱟ, ᱤᱧ ᱫᱚ ᱟᱵᱮᱱᱤᱡ ᱦᱚᱯᱚᱱ ᱴᱷᱮᱱᱤᱧ ᱡᱟᱶᱟᱭ ᱠᱟᱱᱟ᱾ ᱛᱚᱵᱮ ᱟᱵᱮᱱ ᱜᱮ ᱞᱟᱹᱭ ᱵᱤᱱ, ᱤᱧᱟᱹᱜ ᱚᱲᱟᱜ ᱫᱚ ᱚᱠᱟᱨᱮ? ᱢᱟᱱᱮ? ᱤᱧ ᱫᱚ ᱟᱭᱳ ᱵᱟᱵᱟ ᱚᱲᱟᱜ ᱨᱮ ᱛᱟᱦᱮᱸ ᱞᱟᱹᱜᱤᱫ ᱥᱟᱱᱛᱤᱧ ᱵᱟᱹᱪᱩᱜᱼᱟ᱾ ᱦᱚᱯᱚᱱ ᱵᱟ ᱛᱤᱱᱟᱹᱜ ᱠᱟᱛᱮᱧ ᱵᱩᱡᱷᱟᱹᱣ ᱟᱫᱮ ᱨᱮᱦᱚᱸ ᱤᱧᱟᱹᱜ ᱠᱟᱛᱷᱟ ᱜᱮ ᱵᱟᱭ ᱟᱸᱡᱚᱢ ᱞᱮᱜᱼᱟ᱾ ᱤᱧ ᱟᱭᱳ ᱠᱟᱛᱷᱟ ᱨᱮ ᱫᱩᱲᱩᱵ ᱛᱤᱸᱜᱩᱱ ᱠᱟᱱᱟᱭ᱾ ᱤᱧᱟᱹᱜ ᱡᱟᱦᱟᱸᱭ ᱢᱮᱱᱮᱜᱼᱟ, ᱩᱱᱤ ᱚᱱᱟ ᱠᱟᱹᱢᱤ ᱞᱟᱹᱜᱤᱫ ᱵᱚᱲᱦᱮ᱾ ᱢᱮᱱᱠᱷᱟᱱ ᱢᱟᱨᱟᱝ ᱫᱟᱫᱟ ᱫᱚ ᱟᱢ ᱟᱭᱳ ᱫᱚ ᱪᱮᱫᱟᱜ, ᱪᱮᱫ ᱠᱷᱟᱹᱛᱤᱨ ᱚᱱᱠᱟ ᱫᱚᱭ ᱵᱚᱛᱚᱨᱮᱭᱟ? ᱚᱱᱟ ᱠᱟᱛᱷᱟ ᱜᱮ ᱛᱚ ᱱᱤᱛᱚᱜ ᱫᱷᱟᱹᱵᱤᱡ ᱛᱮ ᱵᱟᱹᱧ ᱵᱩᱡᱷᱟᱹᱣ ᱫᱟᱲᱮᱭᱟᱜ ᱠᱟᱱᱟ᱾ ᱪᱮᱫᱟᱜ, ᱪᱮᱫ ᱠᱷᱟᱹᱛᱤᱨ ᱟᱢ ᱢᱟᱨᱟᱝ ᱫᱟᱫᱟ ᱤᱧ ᱟᱭᱳ ᱫᱚ ᱩᱱᱟᱹᱜ ᱫᱚᱭ ᱵᱚᱛᱚᱨᱟᱭ ᱠᱟᱱᱟ? ᱟᱡᱟᱜ ᱠᱟᱛᱷᱟ ᱨᱮᱜᱮ ᱫᱩᱲᱩᱵ ᱛᱤᱸᱜᱩᱱ ᱠᱟᱱᱟ᱾ ᱢᱮᱱᱠᱷᱟᱱ ᱩᱱᱤ ᱠᱟᱨᱚᱱ ᱜᱮ, ᱩᱱᱤ ᱠᱟᱨᱚᱱ ᱜᱮ ᱛᱮᱦᱮᱧ ᱤᱧᱟᱹᱜ ᱚᱲᱟᱜ ᱨᱮ ᱦᱮᱡ ᱠᱟᱛᱮ ᱤᱧ ᱥᱟᱢᱟᱝ ᱨᱮ ᱡᱚᱵᱟᱵ ᱮ ᱮᱢ ᱦᱚᱴᱚ ᱠᱟᱫᱟᱭ᱾ ᱤᱧ ᱫᱚ ᱟᱭᱳ ᱵᱟᱵᱟ ᱚᱲᱟᱜ ᱠᱷᱚᱱ ᱥᱩᱫᱷᱟᱹ ᱤᱫᱤ ᱞᱟᱹᱜᱤᱫ ᱛᱮᱧ ᱚᱰᱚᱠ ᱦᱮᱡ ᱟᱠᱟᱱᱟ ᱵᱟᱵᱟ᱾ ᱦᱚᱯᱚᱱ ᱵᱮᱱᱟᱜ ᱜᱟᱹᱞᱛᱤ ᱠᱷᱟᱹᱛᱤᱨ ᱤᱧ ᱡᱮ ᱥᱟᱥᱛᱤ ᱵᱮᱱ ᱤᱢᱟᱹᱧᱟ, ᱱᱚᱣᱟ ᱚᱲᱟᱜ ᱨᱮ ᱛᱟᱦᱮᱸ ᱞᱟᱹᱜᱤᱫ ᱴᱷᱟᱶ ᱵᱟᱵᱮᱱ ᱮᱢᱟ ᱞᱤᱧᱟ᱾ ᱵᱟᱹᱵᱩ! ᱟᱢ ᱫᱚ ᱩᱱᱟᱹᱜ ᱮᱢ ᱱᱟᱯᱟᱭᱟ ᱢᱮᱱᱛᱮ ᱤᱧ ᱫᱚ ᱱᱟᱥᱮ ᱦᱚᱸ ᱵᱟᱹᱧ ᱵᱟᱲᱟᱭ ᱫᱟᱲᱮᱭᱟᱜ ᱛᱟᱦᱮᱸ ᱫᱚ ᱵᱟᱹᱵᱩ᱾ ᱟᱢᱟᱜ ᱱᱚᱣᱟ ᱢᱤᱫ ᱵᱟᱨ ᱯᱚᱫ ᱠᱟᱛᱷᱟ ᱜᱮ ᱤᱧᱟᱹᱜ ᱢᱚᱱᱮ ᱡᱤᱣᱤ ᱟᱫᱟ ᱜᱚᱫ ᱠᱮᱫ ᱛᱤᱧᱟ᱾ ᱟᱨᱮ ᱱᱩᱭ ᱵᱟᱥᱩ ᱵᱟᱥᱠᱮ ᱢᱮᱱᱮᱜᱼᱟ, ᱱᱚᱣᱟ ᱫᱚ ᱟᱢᱟᱜ ᱚᱲᱟᱜ ᱫᱩᱣᱟᱹᱨ ᱠᱟᱱ ᱛᱟᱢᱟ᱾ ᱟᱢ ᱫᱚ ᱱᱚᱰᱮ ᱜᱮᱢ ᱛᱟᱦᱮᱱᱟ ᱭᱳ, ᱱᱚᱰᱮ ᱜᱮᱢ ᱛᱟᱦᱮᱱᱟ᱾ ᱵᱟᱵᱟ᱾ ᱵᱟᱝᱟ, ᱱᱩᱭ ᱫᱚ ᱱᱚᱰᱮ ᱵᱟᱭ ᱛᱟᱦᱮᱸ ᱫᱟᱲᱮᱭᱟᱜᱼᱟ᱾ ᱛᱩᱞᱥᱤ, ᱟᱢ ᱪᱮᱫ ᱠᱟᱛᱷᱟ ᱢᱮᱱᱮᱫ ᱢᱮ, ᱪᱮᱫ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ᱾ ᱛᱩᱞᱥᱤ, ᱪᱮᱫᱟᱜ, ᱪᱮᱫ ᱠᱷᱟᱹᱛᱤᱨ ᱵᱟᱹᱧ ᱛᱟᱦᱮᱸ ᱫᱟᱲᱮᱭᱟᱜᱼᱟ ᱛᱩᱞᱥᱤ? ᱤᱧ ᱠᱟᱛᱷᱟᱧ ᱮᱢᱟᱢ ᱠᱟᱱᱟ, ᱱᱚᱣᱟ ᱨᱮᱱᱟᱜ ᱥᱩᱠ ᱥᱟᱱᱛᱤ ᱡᱚᱛᱚᱧ ᱟᱹᱜᱩ ᱨᱩᱣᱟᱹᱲᱟ᱾ ᱱᱚᱣᱟ ᱚᱲᱟᱜ ᱨᱮ ᱟᱱᱟᱴ ᱮᱴᱠᱮᱴᱚᱬᱮ ᱪᱮᱫ ᱜᱮ ᱵᱟᱭ ᱦᱩᱭᱩᱜᱼᱟ᱾ ᱱᱚᱣᱟ ᱚᱲᱟᱜ ᱨᱮ ᱮᱴᱠᱮᱴᱚᱬᱮ ᱦᱩᱭᱩᱜᱼᱟ ᱥᱮ ᱵᱟᱝᱟ, ᱚᱱᱟ ᱫᱚ ᱛᱟᱭᱚᱢ ᱠᱟᱛᱷᱟ᱾ ᱮᱱᱠᱷᱟᱱ ᱟᱢ ᱫᱚ ᱱᱚᱣᱟ ᱨᱮᱫᱚ ᱵᱟᱢ ᱛᱟᱦᱮᱸ ᱫᱟᱲᱮᱭᱟᱜᱼᱟ᱾ ᱵᱟᱵᱟ᱾ ᱟᱨᱮ, ᱟᱢ ᱡᱮ ᱪᱮᱫᱟᱜ ᱮᱢ ᱢᱟᱱᱟᱭᱮᱭᱟ? ᱤᱧ ᱫᱚ ᱪᱮᱫ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ᱾ ᱵᱟᱵᱟ᱾ ᱛᱩᱞᱥᱤ ᱵᱤᱴᱤ᱾ ᱚᱠᱚᱭ ᱠᱷᱟᱹᱛᱤᱨ ᱱᱩᱭ ᱵᱟᱹᱦᱩ ᱫᱚ? ᱢᱟᱨᱟᱝ ᱫᱟᱫᱟ ᱠᱷᱟᱹᱛᱤᱨ ᱜᱮᱥᱮ? ᱢᱟᱨᱟᱝ ᱫᱟᱫᱟ ᱡᱚᱠᱷᱚᱱ ᱱᱚᱣᱟ ᱨᱮ ᱵᱟᱹᱱᱩᱜ ᱠᱟᱫᱮᱭᱟ, ᱱᱩᱭ ᱫᱚ ᱱᱚᱰᱮ ᱪᱮᱫᱟᱜ? ᱪᱮᱫ ᱠᱷᱟᱹᱛᱤᱨ ᱮ ᱛᱟᱦᱮᱱᱟ? ᱛᱩᱞᱥᱤ᱾ ᱚᱠᱟ ᱦᱤᱞᱳᱜ ᱤᱧ ᱫᱟᱫᱟ ᱱᱚᱣᱟ ᱚᱲᱟᱜ ᱛᱮᱢ ᱨᱩᱣᱟᱹᱲ ᱟᱹᱜᱩᱭᱟ, ᱤᱱᱟᱹ ᱦᱤᱞᱳᱜ ᱩᱛᱟᱹᱨ ᱱᱚᱣᱟ ᱚᱲᱟᱜ ᱨᱮ ᱛᱟᱦᱮᱱᱟ᱾ ᱚᱱᱟ ᱢᱟᱲᱟᱝ ᱨᱮᱫᱚ ᱵᱟᱝᱟ᱾ ᱤᱧ ᱠᱟᱛᱷᱟᱧ ᱮᱢᱟᱢ ᱠᱟᱱᱟ ᱛᱩᱞᱥᱤ, ᱢᱤᱫ ᱫᱤᱱ ᱵᱟᱝ ᱢᱤᱫ ᱫᱤᱱ ᱟᱢ ᱢᱟᱨᱟᱝ ᱫᱟᱫᱟ ᱱᱚᱣᱟ ᱚᱲᱟᱜ ᱛᱮ ᱱᱤᱦᱟᱹᱛᱤᱧ ᱨᱩᱣᱟᱹᱲ ᱟᱹᱜᱩᱭᱮᱭᱟ᱾ ᱟᱨ ᱤᱱᱟᱹ ᱦᱤᱞᱳᱜ ᱫᱚ ᱤᱧ ᱛᱮ ᱡᱟᱸᱜᱟ ᱨᱟᱜ ᱠᱟᱛᱮ ᱚᱲᱟᱜ ᱛᱤᱧ ᱟᱫᱮᱨ ᱢᱮᱭᱟ᱾ ᱛᱩᱞᱥᱤ, ᱵᱟᱵᱟ ᱢᱮᱛᱟᱭ ᱢᱮᱥᱮ, ᱤᱧᱟᱜ ᱢᱤᱫᱴᱮᱡ ᱠᱟᱛᱷᱟᱭ ᱫᱚᱦᱚᱭᱟ᱾ ᱪᱮᱫ ᱠᱟᱛᱷᱟ ᱵᱟᱹᱦᱩ? ᱥᱚᱡᱷᱮ ᱥᱚᱡᱷᱮ ᱤᱧ ᱜᱮ ᱵᱟᱢ ᱢᱮᱛᱟᱧ ᱠᱟᱱᱟ ᱭᱳ᱾ ᱵᱟᱵᱟ, ᱱᱚᱣᱟ ᱨᱮ 2 ᱞᱟᱠᱷ ᱴᱟᱠᱟ ᱢᱮᱱᱟᱜᱼᱟ᱾ ᱦᱚᱸ, ᱱᱚᱣᱟ ᱫᱚ ᱟᱯᱮᱭᱟᱜ ᱡᱚᱢ ᱧᱩ ᱥᱮ ᱥᱩᱱᱩᱢ ᱵᱩᱞᱩᱝ ᱠᱷᱚᱨᱪᱟ ᱞᱟᱹᱜᱤᱫ ᱫᱚ ᱵᱟᱹᱞᱤᱧ ᱮᱢᱟᱵᱮᱱ ᱠᱟᱱᱟ᱾ ᱱᱚᱣᱟ ᱴᱟᱠᱟ ᱤᱫᱤ ᱠᱟᱛᱮ ᱤᱧ ᱟᱭᱳ ᱵᱮᱱ ᱮᱢᱟᱭᱟ᱾ ᱟᱢᱟᱜ ᱠᱟᱛᱷᱟ ᱵᱟᱹᱧ ᱵᱩᱡᱷᱟᱹᱣ ᱫᱟᱲᱮᱭᱟᱫᱟ ᱭᱳ, ᱟᱢᱟᱜ ᱠᱟᱛᱷᱟ ᱵᱟᱹᱧ ᱵᱩᱡᱷᱟᱹᱣ ᱫᱟᱲᱮᱭᱟᱫᱟ᱾ ᱥᱚᱡᱷᱮ ᱥᱚᱡᱷᱮ ᱵᱟᱢ ᱞᱟᱹᱭᱮᱜᱼᱟ? ᱤᱱᱟᱹ ᱛᱟᱭᱚᱢ ᱤᱧ ᱟᱭᱳ ᱟᱨ ᱦᱚᱯᱚᱱ ᱵᱟ ᱵᱮᱱ ᱢᱮᱛᱟ ᱠᱤᱱᱟ, ᱵᱚᱭᱦᱟ ᱵᱷᱟᱜᱽ ᱥᱚᱢᱯᱚᱛᱤ ᱟᱹᱠᱷᱨᱤᱧ ᱠᱟᱛᱮ ᱛᱤᱱᱟᱹᱜ ᱴᱟᱠᱟ ᱦᱩᱭᱩᱜᱼᱟ, 6 ᱪᱟᱸᱫᱚ ᱵᱷᱤᱛᱨᱤ ᱨᱮ ᱤᱱᱟᱹᱜ ᱴᱟᱠᱟᱧ ᱮᱢᱟ ᱠᱤᱱᱟ᱾ ᱢᱮᱱᱠᱷᱟᱱ ᱱᱚᱣᱟ ᱨᱮᱫᱚ ᱟᱢᱟᱜ ᱪᱮᱫ ᱞᱟᱵᱷ ᱦᱩᱭᱩᱜ ᱛᱟᱢᱟ ᱭᱳ? ᱵᱟᱵᱟ, ᱦᱚᱯᱚᱱ ᱢᱮ ᱵᱚᱠᱟ ᱵᱮᱱᱟᱣ ᱠᱟᱛᱮ ᱤᱧ ᱟᱭᱳ ᱡᱟᱦᱟᱸ ᱪᱤᱠᱟᱹ ᱥᱟᱱᱟᱭᱮ ᱠᱟᱱᱟ, ᱚᱱᱟ ᱫᱚ ᱛᱤᱥ ᱨᱮᱦᱚᱸ ᱵᱟᱹᱧ ᱦᱩᱭ ᱦᱚᱪᱚᱣᱟᱜᱼᱟ᱾ ᱪᱮᱫᱟᱜ ᱥᱮ ᱤᱧ ᱫᱚ ᱱᱚᱣᱟ ᱨᱤᱱᱤᱡ ᱵᱟᱹᱦᱩ ᱠᱤᱢᱤᱱ᱾ ᱢᱟ ᱦᱤᱞᱤ᱾ ᱤᱧ ᱟᱭᱳ ᱰᱟᱹᱨ ᱰᱟᱹᱨ ᱛᱮ ᱛᱟᱲᱟᱢ ᱠᱷᱟᱱ, ᱤᱧ ᱫᱚ ᱥᱟᱠᱟᱢ ᱥᱟᱠᱟᱢ ᱛᱤᱧ ᱛᱟᱲᱟᱢᱟ᱾ ᱵᱩᱡᱷᱟᱹᱣ ᱠᱮᱜᱼᱟᱹᱧ ᱵᱟᱹᱦᱩ, ᱵᱩᱡᱷᱟᱹᱣ ᱠᱮᱜᱼᱟᱹᱧ᱾ ᱟᱢ ᱪᱮᱫ ᱢᱮᱢᱮᱱ ᱥᱟᱱᱟᱭᱮᱫ ᱢᱮᱭᱟ, ᱚᱱᱟ ᱫᱚ ᱤᱧ ᱵᱷᱟᱹᱜᱤ ᱴᱷᱤᱠᱤᱧ ᱵᱩᱡᱷᱟᱹᱣ ᱠᱮᱜᱼᱟ᱾ ᱚᱱᱟ ᱴᱟᱠᱟ ᱤᱧ ᱮᱢᱟ ᱠᱤᱱᱟ᱾ ᱱᱮ, ᱟᱵᱮᱱ ᱱᱚᱣᱟ ᱴᱟᱠᱟ ᱥᱟᱵ ᱵᱤᱱ᱾ ᱴᱷᱤᱠ ᱜᱮᱭᱟ ᱵᱟᱹᱦᱩ᱾ ᱤᱠᱟᱹᱱ ᱴᱟᱠᱟ ᱥᱟᱵ ᱵᱟᱲᱟ ᱨᱮ ᱟᱵᱮᱱ ᱱᱮᱭᱟᱢ ᱫᱷᱚᱨᱚᱢ ᱦᱩᱭ ᱟᱵᱮᱱᱟ᱾ ᱦᱮᱸ, ᱵᱟᱵᱟ, ᱟᱨᱦᱚᱸ ᱪᱮᱫ ᱱᱮᱭᱟᱢ ᱫᱷᱚᱨᱚᱢ ᱵᱟᱹᱦᱩ? ᱱᱮᱭᱟᱢ ᱫᱷᱚᱨᱚᱢ? ᱵᱟᱵᱟ, ᱤᱧ ᱱᱚᱣᱟ ᱴᱟᱠᱟᱧ ᱮᱢᱟᱵᱤᱱ ᱠᱟᱱᱟ ᱢᱮᱱᱛᱮ ᱚᱠᱚᱭ ᱴᱷᱮᱱ ᱦᱚᱸ ᱟᱞᱚᱵᱮᱱ ᱞᱟᱹᱭᱟ᱾ ᱴᱷᱤᱠ ᱜᱮᱭᱟ ᱵᱟᱹᱦᱩ, ᱤᱧ ᱱᱮᱭᱟᱢ ᱫᱷᱚᱨᱚᱢ ᱠᱟᱛᱮᱧ ᱞᱟᱹᱭᱮᱜᱼᱟ᱾ ᱱᱚᱣᱟ ᱴᱟᱠᱟ ᱟᱢᱮᱢ ᱮᱢ ᱠᱟᱣᱫᱤᱧᱟ ᱢᱮᱱᱛᱮ ᱚᱠᱚᱭ ᱴᱷᱮᱱ ᱦᱚᱸ ᱵᱟᱹᱧ ᱞᱟᱹᱭ ᱵᱟᱲᱟᱭᱟ᱾ ᱴᱷᱤᱠ ᱜᱮᱭᱟ, ᱱᱮ, ᱱᱚᱣᱟ ᱴᱟᱠᱟ ᱥᱟᱵ ᱵᱤᱱ᱾ ᱠᱮᱥ ᱯᱷᱟᱭᱤᱞᱚᱜᱼᱟ? ᱥᱤᱭᱳᱨ ᱢᱮᱰᱟᱢ᱾ ᱩᱠᱤᱞ ᱦᱮᱢᱵᱨᱚᱢ ᱵᱟᱹᱵᱩ ᱪᱮᱫ ᱮ ᱢᱮᱱ ᱠᱮᱜᱼᱟ? ᱩᱠᱤᱞ ᱦᱮᱢᱵᱨᱚᱢ ᱵᱟᱹᱵᱩᱭ ᱢᱮᱱ ᱠᱮᱜᱼᱟ, ᱟᱹᱰᱤ ᱟᱥᱚᱞ ᱛᱮ ᱱᱚᱣᱟ ᱠᱮᱥ ᱰᱤᱜᱽᱨᱤᱭᱟ᱾ ᱟᱯᱟ ᱦᱚᱯᱚᱱ ᱵᱷᱤᱛᱤᱨ ᱨᱮ ᱯᱟᱨᱴᱤᱥᱚᱱ, ᱢᱤᱫᱴᱟᱝ ᱵᱟᱨᱭᱟ ᱰᱮᱴ ᱠᱷᱟᱱ ᱜᱮ ᱠᱮᱥ ᱯᱷᱟᱭᱱᱟᱞ᱾ ᱩᱱᱤ ᱵᱚᱥᱩ ᱵᱟᱥᱠᱮ ᱨᱮ ᱟᱵᱚ ᱥᱟᱶ ᱠᱮᱥ ᱮ ᱞᱟᱹᱲᱦᱟᱹᱭ ᱫᱟᱲᱮᱭᱟᱜᱼᱟ? ᱤᱧ ᱴᱷᱮᱱ ᱫᱚ ᱵᱟᱹᱧ ᱟᱲᱟᱜ ᱠᱚ ᱛᱟᱹᱠᱤᱱᱟ ᱪᱷᱟᱲᱮ᱾ ᱩᱱᱤ ᱤᱰᱤᱭᱚᱴ ᱦᱚᱸ ᱯᱷᱩᱴᱟᱹᱱᱤ ᱪᱷᱟᱲᱟᱣ ᱛᱟᱭᱟ᱾ ᱩᱱᱟᱹᱜ ᱥᱟᱦᱚᱥ ᱛᱟᱭ, ᱤᱧ ᱥᱟᱢᱟᱝ ᱨᱮ ᱤᱧᱤᱡ ᱡᱟᱶᱟᱭ ᱜᱚᱢᱠᱮᱭ ᱛᱚᱞᱮᱭᱟ᱾ ᱵᱟᱝᱟ, ᱵᱟᱝᱟ, ᱟᱹᱵᱤᱱᱤᱡ ᱡᱟᱶᱟᱭ ᱜᱚᱢᱠᱮ ᱫᱚ ᱢᱮᱨᱚᱢ ᱥᱮ ᱰᱟᱹᱝᱨᱤ ᱢᱚᱱᱮ ᱠᱮᱫᱮᱭᱟ, ᱪᱷᱟᱲᱟ ᱛᱚᱞ ᱠᱮᱫᱮᱭᱟ᱾ ᱩᱠᱤᱞ ᱦᱮᱢᱵᱨᱚᱢ ᱵᱟᱹᱵᱩ ᱢᱮᱛᱟᱭ ᱢᱮ, ᱛᱤᱱᱟᱹᱜ ᱞᱚᱜᱚᱱ ᱠᱮᱥ ᱯᱷᱟᱭᱱᱟᱞᱚᱜᱼᱟ, ᱩᱱᱟᱹᱜ ᱵᱷᱟᱹᱜᱤᱭᱟ᱾ ᱠᱮᱥ ᱫᱚ ᱯᱷᱟᱭᱱᱟᱞ ᱠᱟᱛᱮ ᱢᱮᱱᱟᱜ ᱞᱮᱠᱟ ᱜᱮ᱾ ᱟᱪᱪᱷᱟ ᱢᱮᱰᱟᱢ, ᱤᱧ ᱢᱤᱫᱴᱮᱡ ᱠᱟᱛᱷᱟᱧ ᱞᱟᱹᱭ ᱠᱮᱭᱟ᱾ ᱪᱮᱫ ᱠᱟᱛᱷᱟ? ᱢᱟ ᱞᱟᱹᱭ ᱢᱮ᱾ ᱟᱪᱪᱷᱟ ᱢᱮᱰᱟᱢ, ᱮᱴᱟᱜ ᱦᱚᱲ ᱯᱩᱭᱥᱟᱹ ᱵᱟᱝ ᱮᱢ ᱠᱟᱛᱮ ᱟᱵᱚ ᱜᱮ ᱱᱚᱣᱟ ᱠᱮᱥ ᱵᱚᱱ ᱴᱮᱠᱚᱯ ᱞᱮᱠᱷᱟᱱ ᱪᱮᱫ ᱵᱟᱝ ᱜᱟᱱ ᱠᱚᱜᱼᱟ? ᱢᱟᱱᱮ? ᱢᱟᱱᱮ ᱫᱚ ᱦᱩᱭᱩᱜ ᱠᱟᱱᱟ, ᱟᱵᱚ ᱥᱟᱨ ᱦᱚᱸᱛᱚ ᱵᱷᱟᱹᱜᱤ ᱩᱠᱤᱞ ᱜᱮ᱾ ᱟᱵᱚ ᱥᱟᱨ ᱜᱮ ᱱᱚᱣᱟ ᱦᱮᱱᱰᱮᱞ ᱞᱮᱠᱷᱟᱱ ᱪᱮᱫ ᱵᱟᱝ ᱜᱟᱱ ᱠᱚᱜᱼᱟ? ᱚᱱᱟ ᱥᱟᱶᱛᱮ ᱤᱧ ᱦᱚᱸᱛᱚ ᱟᱡ ᱡᱩᱱᱤᱭᱟᱨ ᱩᱠᱤᱞ ᱞᱮᱠᱟᱛᱮ ᱡᱟᱦᱟᱸ ᱜᱮ ᱜᱚᱲᱚ ᱥᱚᱯᱚᱦᱚᱫ ᱤᱧ ᱮᱢ ᱠᱮᱭᱟ᱾ ᱟᱢᱤᱡ ᱥᱟᱨ? ᱦᱳᱭ, ᱦᱳᱭ, ᱦᱳᱭ᱾ ᱢᱮᱱᱫᱚ ᱩᱠᱤᱞ ᱥᱤᱫᱟᱹᱢ ᱥᱚᱨᱮᱱ? ᱦᱳᱭ, ᱦᱳᱭ᱾ ᱟᱫᱚ ᱠᱮᱥ ᱞᱚᱲᱟᱣ ᱨᱮᱱᱟᱜ ᱛᱟᱠᱚᱛ ᱵᱟᱹᱱᱩᱜ ᱟᱱ ᱛᱟᱭᱟ᱾ ᱛᱤᱱᱟᱹᱜ ᱫᱤᱱ ᱠᱷᱚᱱ ᱩᱠᱤᱞ ᱛᱮ ᱵᱟᱹᱜᱤ ᱟᱠᱟᱫᱼᱟᱭ, ᱛᱮᱦᱮᱧ ᱛᱮᱫᱚ ᱯᱟᱞᱮ ᱟᱹᱭᱤᱱ ᱠᱟᱹᱱᱩᱱ ᱠᱚᱦᱚᱸᱭ ᱦᱤᱲᱤᱧ ᱪᱟᱵᱟ ᱠᱮᱫᱟ᱾ ᱟᱨᱦᱚᱸ ᱢᱮᱱᱮᱜᱼᱟ, ᱩᱱᱤ ᱱᱚᱣᱟ ᱠᱮᱥᱮ ᱦᱮᱱᱰᱮᱞᱟ᱾ ᱵᱟᱝ, ᱢᱟᱱᱮ, ᱟᱵᱚ ᱚᱲᱟᱜ ᱨᱮᱭᱟᱜ ᱠᱮᱥ ᱟᱵᱚ ᱥᱟᱨ ᱜᱮ ᱴᱮᱠᱚᱯ ᱞᱮᱠᱷᱟᱱ ᱥᱮ ᱟᱹᱰᱤ ᱵᱷᱟᱹᱜᱤ ᱠᱚᱜᱼᱟ ᱟᱨᱠᱤ᱾ ᱱᱚᱣᱟ ᱠᱮᱥ ᱦᱮᱱᱰᱮᱞ ᱢᱟ ᱥᱟᱺᱜᱤᱧ ᱨᱮᱭᱟᱜ ᱠᱟᱛᱷᱟ, ᱟᱡᱟᱜ ᱚᱱᱟ ᱦᱮᱸᱫᱮ ᱠᱳᱴ ᱦᱚᱸ ᱢᱮᱱᱟᱜ ᱛᱟᱭᱟ ᱥᱮ ᱵᱟᱝᱟ? ᱩᱱᱤ ᱟᱨᱦᱚᱸ ᱱᱚᱣᱟ ᱠᱮᱥᱮ ᱦᱮᱱᱰᱮᱞᱟ᱾ ᱫᱷᱚᱲᱮ ᱵᱮᱥᱨᱟ᱾ ᱭᱮᱥ ᱥᱟᱨ᱾ ᱛᱮᱦᱮᱧ ᱠᱷᱚᱱ ᱤᱧᱟᱹᱜ ᱩᱠᱤᱞᱟᱹᱛᱤ ᱪᱮᱢᱵᱟᱨ ᱟᱨᱦᱚᱸ ᱡᱷᱤᱡ ᱨᱩᱣᱟᱹᱲᱚᱜᱼᱟ᱾ ᱵᱷᱮᱨᱤ ᱜᱩᱰ ᱥᱟᱨ᱾ ᱱᱩᱭ ᱥᱤᱫᱟᱹᱢ ᱥᱚᱨᱮᱱ ᱜᱟᱯᱟ ᱠᱷᱚᱱ ᱠᱳᱨᱴ ᱮ ᱥᱮᱱ ᱨᱩᱣᱟᱹᱲᱚᱜᱼᱟ᱾ ᱦᱚᱲᱟᱜ ᱠᱮᱥ ᱮ ᱴᱮᱠᱚᱯᱟ᱾ ᱥᱟᱨ, ᱟᱹᱵᱤᱱ ᱢᱟ ᱟᱹᱰᱤ ᱫᱤᱱ ᱦᱩᱭᱱᱟ ᱠᱳᱨᱴ ᱥᱮᱱᱚᱜ ᱵᱤᱱ ᱵᱟᱹᱜᱤ ᱟᱠᱟᱫ᱾ ᱛᱮᱦᱮᱧ ᱟᱨᱦᱚᱸ ᱠᱳᱨᱴ ᱥᱮᱱᱚᱜ ᱵᱤᱱ ᱞᱟᱹᱭᱮᱜᱼᱟ? ᱠᱮᱥ ᱵᱤᱱ ᱧᱟᱢᱟ ᱛᱚ? ᱠᱮᱥ ᱫᱚ ᱧᱟᱢ ᱦᱩᱭ ᱟᱠᱟᱱ᱾ ᱡᱟᱶᱟᱭ ᱜᱚᱢᱠᱮ ᱠᱟᱨᱟᱱ ᱵᱟᱥᱠᱮ ᱵᱤᱨᱩᱫᱷ ᱛᱮ ᱠᱮᱥ ᱤᱧ ᱞᱚᱲᱟᱣᱟ᱾ ᱣᱟᱴ? ᱡᱟᱶᱟᱭ ᱵᱤᱨᱩᱫᱷ ᱛᱮ ᱠᱮᱥ ᱮᱢ ᱞᱚᱲᱟᱣᱟ? ᱭᱮᱥ! ᱢᱟᱨᱟᱝ ᱠᱚᱲᱟ ᱵᱟᱥᱩ ᱵᱟᱥᱠᱮ ᱠᱮᱥ ᱤᱧᱤᱧ ᱴᱮᱠᱚᱯᱟ᱾ ᱟᱢᱟᱜ ᱵᱚᱦᱚᱜ ᱴᱷᱤᱠ ᱢᱮᱱᱟᱜᱼᱟ ᱛᱚ? ᱤᱧᱟᱹᱜ ᱵᱚᱦᱚᱜ ᱡᱩᱫᱤ ᱴᱷᱤᱠ ᱵᱟᱹᱱᱩᱜ ᱛᱤᱧ ᱠᱷᱟᱱ, ᱠᱳᱨᱴ ᱨᱮ ᱠᱮᱥ ᱤᱧ ᱞᱚᱲᱟᱣ ᱞᱟᱹᱜᱤᱫ ᱪᱤᱠᱟᱹ ᱞᱮᱠᱟᱛᱮ? ᱥᱟᱨ, ᱱᱚᱣᱟ ᱠᱮᱥ ᱫᱚ ᱠᱷᱟᱱ ᱟᱞᱚᱵᱤᱱ ᱴᱮᱠᱚᱯᱟ, ᱵᱟᱹᱵᱤᱱ ᱰᱤᱜᱽᱨᱤ ᱫᱟᱲᱮᱭᱟᱜᱼᱟ᱾ ᱠᱟᱨᱟᱱ ᱵᱟᱥᱠᱮ ᱫᱚ ᱚᱱᱟ ᱥᱚᱢᱯᱚᱛᱤ ᱨᱮ ᱪᱮᱫ ᱦᱚᱠ ᱛᱟᱭ ᱵᱟᱹᱱᱩᱜ ᱟᱹᱱᱤᱡ, ᱥᱮ ᱟᱹᱠᱷᱨᱤᱧ ᱦᱚᱸ ᱵᱟᱭ ᱟᱹᱠᱷᱨᱤᱧ ᱫᱟᱲᱮᱭᱟᱜᱼᱟ᱾ ᱚᱱᱟ ᱫᱚ ᱵᱟᱥᱩ ᱵᱟᱥᱠᱮ ᱥᱚᱢᱯᱚᱛᱤ ᱵᱟᱥᱩ ᱵᱟᱥᱠᱮᱭᱟᱜ ᱜᱮ ᱛᱟᱦᱮᱱᱟ᱾ ᱱᱚᱣᱟ ᱠᱮᱥ ᱫᱚ ᱟᱹᱰᱤ ᱟᱥᱚᱞ ᱛᱤᱧ ᱰᱤᱜᱽᱨᱤ ᱫᱟᱲᱮᱭᱟᱜᱼᱟ᱾ ᱵᱟᱝ! ᱟᱭᱤᱱ ᱫᱚ ᱟᱭᱤᱱ ᱜᱮ᱾ ᱤᱧᱟᱹᱜ ᱠᱟᱹᱢᱤ ᱠᱟᱱ ᱛᱤᱧᱟ ᱩᱠᱤᱞᱟᱛᱤ᱾ ᱦᱚᱲ ᱤᱧ ᱴᱷᱮᱱ ᱠᱚ ᱦᱤᱡᱩᱜᱼᱟ, ᱩᱱᱠᱩᱣᱟᱜ ᱠᱮᱥ ᱤᱧᱤᱧ ᱴᱮᱠᱟᱯᱟ᱾ ᱡᱚᱛᱷᱟᱛ ᱠᱟᱛᱷᱟ ᱜᱮ ᱥᱟᱨ᱾ ᱵᱟᱝ, ᱤᱧᱤᱧ ᱢᱮᱱᱮᱜᱼᱟ, ᱟᱢ ᱱᱚᱣᱟ ᱠᱮᱥ ᱨᱮ ᱵᱟᱢ ᱞᱟᱲᱟᱣ ᱫᱟᱲᱮᱭᱟᱜᱼᱟ᱾ ᱟᱨ ᱡᱩᱫᱤ ᱤᱧᱟᱹᱜ ᱠᱟᱛᱷᱟ ᱵᱟᱝ ᱟᱸᱡᱚᱢ ᱠᱟᱛᱮ ᱟᱢ ᱱᱚᱣᱟ ᱠᱮᱥ ᱨᱮᱢ ᱞᱟᱲᱟᱣ ᱠᱮᱭᱟ, ᱛᱚᱵᱮ ᱠᱷᱟᱱ ᱱᱚᱣᱟ ᱚᱲᱟᱜ ᱨᱮ ᱥᱮᱸᱜᱮᱞ ᱤᱧ ᱞᱟᱜᱟᱣᱟ᱾ ᱱᱚᱣᱟ ᱚᱲᱟᱜ ᱜᱮ ᱞᱚᱜᱼᱟ᱾ ᱤᱧᱟᱹᱜ ᱫᱚ ᱪᱮᱫ ᱦᱚᱸ ᱵᱟᱝ ᱪᱤᱠᱟᱹᱜ ᱛᱤᱧᱟ᱾ ᱟᱨᱮ, ᱛᱮᱦᱮᱧ ᱫᱷᱟᱹᱵᱤᱡ ᱛᱷᱤᱨ ᱨᱮ ᱢᱮᱱᱟᱹᱧᱟ ᱢᱮᱱᱛᱮ ᱟᱞᱚᱢ ᱢᱚᱱᱮᱭᱟ ᱟᱢᱟᱜ ᱫᱷᱚᱢᱚᱠ ᱛᱮ ᱤᱧᱤᱧ ᱵᱚᱛᱚᱨᱚᱜ ᱠᱟᱱᱟ ᱢᱮᱱᱛᱮ᱾ ᱤᱧᱟᱹᱜ ᱢᱮᱫ ᱥᱟᱢᱟᱝ ᱨᱮ ᱵᱟᱹᱲᱤᱡ ᱫᱚ ᱵᱟᱹᱧ ᱧᱮᱞ ᱥᱟᱦᱟᱣ ᱫᱟᱲᱮᱭᱟᱜᱼᱟ᱾ ᱚᱱᱟ ᱚᱲᱟᱜ ᱢᱟ ᱟᱫᱷᱟ ᱵᱷᱟᱜᱽ ᱥᱚᱢᱯᱚᱛᱤ ᱡᱟᱶᱟᱭ ᱧᱟᱢᱟ, ᱱᱚᱣᱟ ᱫᱚ ᱵᱟᱹᱲᱤᱡ ᱫᱚ ᱟᱨᱚ ᱪᱮᱫ? ᱥᱟᱨ, ᱢᱟᱰᱟᱢ ᱛᱤᱠᱤᱱ ᱫᱚ ᱴᱷᱤᱠ ᱠᱟᱛᱷᱟ ᱜᱮᱠᱤᱱ ᱞᱟᱹᱭᱮᱜᱼᱟ᱾ ᱠᱟᱨᱟᱱ ᱵᱟᱥᱠᱮ ᱫᱚ ᱚᱱᱟ ᱥᱚᱢᱯᱚᱛᱤ ᱨᱮ ᱪᱮᱫ ᱦᱚᱸ ᱦᱚᱠ ᱛᱟᱭ ᱵᱟᱹᱱᱩᱜ ᱟᱹᱱᱤᱡ᱾ ᱱᱚᱣᱟ ᱠᱟᱛᱷᱟ ᱫᱚ ᱠᱳᱨᱴ ᱨᱮ ᱯᱨᱩᱯᱷ ᱠᱟᱛᱮ ᱠᱮᱥ ᱤᱧ ᱰᱤᱜᱽᱨᱤᱭᱟ᱾ ᱟᱢ ᱡᱩᱫᱤ ᱱᱚᱣᱟ ᱠᱮᱥ ᱨᱮᱢ ᱞᱟᱲᱟᱣ ᱠᱮᱭᱟ, ᱛᱚᱵᱮ ᱠᱷᱟᱱ ᱛᱮᱦᱮᱧ ᱠᱷᱚᱱ ᱟᱢ ᱟᱨ ᱤᱧ ᱛᱟᱞᱟᱨᱮ ᱪᱮᱫ ᱥᱟᱹᱜᱟᱹᱭ ᱜᱮ ᱵᱟᱝ ᱛᱟᱦᱮᱱᱟ᱾ ᱟᱢ ᱟᱢᱟᱜ ᱦᱚᱨ ᱛᱮ ᱟᱨ ᱤᱧ ᱦᱚᱸ ᱤᱧᱟᱹᱜ ᱦᱚᱨ ᱛᱮ᱾ ᱟᱢ ᱯᱩᱨᱟᱹᱢ ᱵᱟᱹᱜᱤ ᱢᱮᱭᱟ, ᱮᱱᱛᱮ ᱨᱮᱦᱚᱸ ᱩᱠᱤᱞᱟᱹᱛᱤ ᱫᱚ ᱵᱟᱹᱧ ᱵᱟᱹᱜᱤ ᱫᱟᱲᱮᱭᱟᱜᱼᱟ᱾ ᱴᱷᱤᱠ ᱜᱮᱭᱟ, ᱧᱮᱞ ᱢᱮᱭᱟᱹᱧ ᱚᱠᱟ ᱞᱮᱠᱟ ᱱᱚᱣᱟ ᱠᱮᱥ ᱮᱢ ᱰᱤᱜᱽᱨᱤᱭᱮᱜᱼᱟ᱾ ᱴᱷᱤᱠ ᱜᱮᱭᱟ, ᱟᱨᱚ ᱛᱤᱨᱤ ᱯᱩᱨᱩᱥ ᱠᱳᱨᱴ ᱨᱮᱞᱟᱝ ᱧᱟᱯᱟᱢᱟ᱾ ᱮᱭ ᱴᱷᱟᱲᱮ, ᱟᱞᱟᱝ ᱩᱠᱤᱞᱟᱹᱛᱤ ᱪᱮᱢᱵᱟᱨ ᱤᱧ ᱨᱩᱣᱟᱹᱲ ᱪᱟᱞᱟᱜ ᱢᱮ᱾ ᱳᱠᱮ ᱥᱟᱨ᱾ ᱴᱷᱟᱲᱮ! ᱢᱟᱰᱟᱢ᱾ ᱟᱢ ᱫᱚ ᱤᱧ ᱥᱟᱶ ᱨᱮᱢ ᱛᱟᱦᱮᱱᱟ᱾ ᱠᱳᱨᱴ ᱨᱮ ᱰᱤᱭᱩᱴᱤ ᱠᱟᱛᱮ ᱡᱟᱦᱟᱸ ᱯᱚᱭᱥᱟᱢ ᱧᱟᱢᱮᱫ ᱛᱟᱦᱮᱸᱫ, ᱚᱱᱟ ᱨᱮᱱᱟᱜ ᱰᱚᱵᱚᱞ ᱤᱧ ᱮᱢᱟᱢᱟ᱾ ᱮᱭ ᱴᱷᱟᱲᱮ! ᱟᱢ ᱫᱚ ᱤᱧᱤᱡ ᱡᱩᱱᱤᱭᱚᱨ ᱩᱠᱤᱞ ᱠᱟᱱᱟᱢ᱾ ᱟᱢ ᱫᱚ ᱤᱧ ᱴᱷᱮᱱᱮᱢ ᱛᱟᱦᱮᱱᱟ᱾ ᱴᱷᱟᱲᱮ! ᱟᱢ ᱫᱚ ᱤᱧᱟᱹᱜ ᱥᱟᱯᱳᱨᱴ ᱨᱮᱢ ᱛᱟᱦᱮᱱᱟ᱾ ᱮᱭ ᱴᱷᱟᱲᱮ! Stop, stop, stop! ᱤᱧ ᱡᱟᱦᱟᱸᱧ ᱧᱮᱞᱮᱜᱼᱟ, ᱱᱚᱝᱠᱟ ᱛᱮᱫᱚ ᱱᱩᱭ ᱴᱷᱚᱲᱮ ᱵᱮᱥᱨᱟ ᱫᱚ ᱛᱟᱞᱟ ᱨᱮᱵᱤᱱ ᱠᱮᱪᱟᱜ ᱦᱟᱹᱴᱤᱧᱮᱭᱟ᱾ ᱛᱮᱦᱮᱧ ᱠᱷᱚᱱ ᱱᱩᱭ ᱴᱷᱚᱲᱮ ᱵᱮᱥᱨᱟ ᱫᱚ ᱥᱟᱨ ᱥᱟᱶ ᱦᱚᱸ ᱵᱟᱝ, ᱥᱮ ᱢᱟᱰᱟᱢ ᱥᱟᱶ ᱦᱚᱸ ᱵᱟᱝ᱾ ᱟᱹᱵᱤᱱᱟᱜ ᱠᱮᱥ ᱟᱹᱵᱤᱱ ᱛᱮᱜᱮ ᱧᱮᱞ ᱛᱟᱹᱵᱤᱱ᱾ ᱱᱩᱭ ᱴᱷᱚᱲᱮ ᱵᱮᱥᱨᱟ ᱫᱚ ᱟᱡᱟᱜ ᱦᱚᱨᱮ ᱧᱮᱞ ᱠᱮᱫ ᱛᱟᱭᱟ᱾ ᱢᱩᱪᱟᱹᱫ ᱫᱷᱟᱣ ᱞᱟᱹᱜᱤᱫ ᱤᱧ ᱢᱮᱛᱟᱢ ᱠᱟᱱᱟ, ᱟᱢ ᱱᱚᱣᱟ ᱠᱮᱥ ᱨᱮ ᱵᱚᱦᱚᱜ ᱟᱞᱚᱢ ᱥᱟᱢᱟᱝ ᱛᱟᱢᱟ᱾ ᱟᱢ ᱵᱟᱵᱟ ᱫᱚ ᱩᱠᱤᱞᱟᱹᱛᱤ ᱫᱚ ᱵᱟᱭ ᱯᱟᱲᱦᱟᱣ ᱠᱟᱹᱫᱤᱧᱟ᱾ ᱤᱧ ᱵᱟᱵᱟ ᱦᱚᱠ ᱪᱟᱠᱟᱛᱮ ᱩᱠᱤᱞᱟᱹᱛᱤᱧ ᱯᱟᱲᱦᱟᱣ ᱠᱟᱱᱟ᱾ ᱚᱱᱟᱛᱮ ᱟᱢᱟᱜ ᱠᱟᱛᱷᱟ ᱛᱮᱫᱚ ᱩᱠᱤᱞ ᱟᱛᱮ ᱫᱚ ᱵᱟᱹᱧ ᱵᱟᱹᱜᱤ ᱫᱟᱲᱮᱭᱟᱜᱼᱟ᱾ ᱜᱟᱯᱟ ᱠᱷᱟᱱ ᱜᱮ ᱠᱳᱨᱴ ᱨᱤᱧ ᱡᱚᱭᱮᱱ ᱨᱩᱣᱟᱹᱲᱮᱜᱼᱟ᱾ ᱵᱟᱵᱟ, ᱟᱢ ᱥᱟᱞᱟᱜ ᱤᱧᱟᱹᱜ ᱢᱤᱫᱴᱟᱝ ᱟᱨᱡᱮᱱᱴ ᱜᱟᱞᱢᱟᱨᱟᱣ ᱢᱮᱱᱟᱜ ᱛᱤᱧᱟᱹ᱾ ᱢᱤᱞᱚᱱ, ᱟᱨᱮ ᱪᱮᱫ ᱜᱟᱞᱢᱟᱨᱟᱣ? ᱵᱟᱵᱟ, ᱭᱳ, ᱢᱤᱞᱚᱱ᱾ ᱤᱧ ᱠᱷᱟᱹᱞᱤ ᱤᱱᱟᱹ ᱠᱟᱛᱷᱟ ᱵᱟᱲᱟᱭ ᱥᱟᱱᱟᱧ ᱠᱟᱱᱟ, ᱱᱚᱣᱟ ᱚᱲᱟᱜ ᱨᱮᱱᱟᱜ ᱥᱚᱢᱯᱚᱛᱤ ᱪᱮᱛᱟᱱ ᱨᱮ ᱤᱧᱟᱹᱜ ᱦᱚᱠ ᱟᱹᱭᱫᱟᱹᱨᱤ ᱢᱮᱱᱟᱜ ᱛᱤᱧᱟᱹ ᱥᱮ ᱵᱟᱝᱟ? ᱵᱮᱴᱟ ᱢᱤᱞᱚᱱ, ᱱᱚᱣᱟ ᱫᱚ ᱟᱢ ᱪᱮᱫ ᱠᱟᱛᱷᱟᱢ ᱢᱮᱱᱮᱜᱼᱟ? ᱟᱢ ᱱᱚᱣᱟ ᱚᱲᱟᱜ ᱨᱤᱱᱤᱡ ᱮᱠᱞᱟ ᱦᱚᱯᱚᱱ ᱠᱟᱱᱟᱢ᱾ ᱱᱚᱣᱟ ᱚᱲᱟᱜ ᱫᱩᱣᱟᱹᱨ, ᱦᱟᱥᱟ ᱢᱟᱹᱴᱤ, ᱴᱟᱠᱟ ᱯᱩᱭᱥᱟᱹ, ᱚᱱᱟ ᱠᱚᱢᱟ ᱡᱚᱛᱚ ᱟᱢᱟᱜ ᱜᱮ᱾ ᱟᱨ ᱚᱠᱚᱭᱮ ᱢᱮᱱᱮᱜᱼᱟ ᱟᱢᱟᱜ ᱦᱚᱠ ᱟᱹᱭᱫᱟᱹᱨᱤ ᱢᱮᱱᱟᱜᱼᱟ ᱥᱮ ᱵᱟᱝᱟ? ᱢᱤᱞᱚᱱ, ᱴᱟᱴᱠᱟ ᱜᱮ ᱱᱚᱝᱠᱟᱱ ᱠᱟᱛᱷᱟ ᱠᱩᱠᱞᱤ ᱨᱮᱱᱟᱜ ᱢᱟᱱᱮ ᱫᱚ? ᱪᱮᱫᱟᱜ ᱥᱮ ᱤᱧ ᱱᱚᱣᱟ ᱥᱚᱢᱯᱚᱛᱤ ᱠᱷᱚᱱ ᱵᱷᱟᱜᱽ ᱤᱧ ᱠᱷᱚᱡᱚᱜ ᱠᱟᱱᱟ᱾ ᱛᱮᱦᱮᱧ ᱜᱮ ᱤᱧᱟᱹᱜ ᱵᱷᱟᱜᱽ ᱮᱢ ᱠᱟᱹᱛᱤᱧ ᱢᱮ᱾ ᱢᱤᱞᱚᱱ, ᱟᱢᱟᱜ ᱵᱚᱦᱚᱜ ᱫᱚ ᱵᱟᱹᱲᱤᱡ ᱟᱠᱟᱱ ᱛᱟᱢᱟ ᱥᱮ ᱪᱮᱫ? ᱵᱟᱝ, ᱵᱟᱝ, ᱵᱟᱝ᱾ ᱤᱧᱟᱹᱜ ᱵᱚᱦᱚᱜ ᱫᱚ ᱢᱚᱴᱟᱢᱩᱴᱤ ᱵᱟᱝ ᱵᱟᱹᱲᱤᱡ ᱟᱠᱟᱱᱟ᱾ ᱤᱧᱟᱹᱜ ᱵᱚᱦᱚᱜ ᱫᱚ ᱮᱠᱫᱚᱢ ᱯᱩᱨᱟᱹᱯᱩᱨᱤ ᱴᱷᱤᱠ ᱜᱮ ᱢᱮᱱᱟᱜ ᱟᱠᱟᱫ ᱛᱤᱧᱟᱹ᱾ ᱮ ᱢᱤᱞᱚᱱ, ᱟᱢ ᱪᱮᱫ ᱠᱟᱛᱷᱟ ᱢᱮᱢᱮᱱ ᱥᱟᱱᱟᱭᱮᱫ ᱢᱮᱭᱟ? ᱤᱧ ᱢᱟ ᱵᱩᱡᱷᱟᱹᱣ ᱜᱮ ᱵᱟᱹᱧ ᱵᱩᱡᱷᱟᱹᱣ ᱫᱟᱲᱮᱭᱟᱜ᱾ Very simple. ᱢᱟᱱᱮ? ᱤᱧ ᱫᱚ ᱱᱚᱣᱟ ᱥᱚᱢᱯᱚᱛᱤ ᱠᱷᱚᱱ ᱵᱷᱟᱜᱽ ᱤᱧ ᱠᱷᱚᱡᱚᱜ ᱠᱟᱱᱟ᱾ ᱟᱯᱟ ᱦᱚᱯᱚᱱ ᱵᱷᱤᱛᱤᱨ ᱨᱮ ᱯᱟᱨᱴᱤᱥᱚᱱ᱾ ᱪᱮᱫᱟᱜ? ᱟᱨᱮ, ᱡᱟᱦᱟᱸ ᱛᱤᱥ ᱦᱚᱸ ᱱᱚᱣᱟ ᱥᱚᱢᱯᱚᱛᱤ ᱟᱢᱟᱜ ᱜᱮ ᱦᱩᱭᱩᱜᱼᱟ᱾ ᱡᱟᱦᱟᱸ ᱛᱤᱥ ᱦᱚᱸ ᱵᱟᱝ ᱟᱢᱟᱜ᱾ ᱤᱧ ᱫᱚ ᱛᱮᱦᱮᱧ ᱜᱤᱧ ᱠᱷᱚᱡᱚᱜ ᱠᱟᱱᱟ᱾ ᱵᱟᱝ! ᱟᱢ ᱵᱟᱵᱟ ᱤᱧ ᱵᱟᱧᱪᱟᱣ ᱛᱟᱦᱮᱱ ᱵᱷᱳᱨ ᱱᱚᱣᱟ ᱥᱚᱢᱯᱚᱛᱤ ᱫᱚ ᱵᱟᱝ ᱦᱟᱹᱴᱤᱧᱚᱜᱼᱟ᱾ ᱛᱚᱵᱮ ᱠᱟᱨᱟᱱ ᱵᱟᱥᱠᱮ ᱠᱚ ᱵᱟᱧᱪᱟᱣ ᱛᱟᱦᱮᱱ ᱨᱮ ᱪᱤᱠᱟᱹ ᱞᱮᱠᱟᱛᱮ ᱚᱸᱰᱮ ᱥᱚᱢᱯᱚᱛᱤ ᱯᱟᱨᱴᱤᱥᱚᱱ ᱦᱩᱭ ᱫᱟᱲᱮᱭᱟᱜ ᱠᱟᱱᱟ? ᱚᱱᱟ ᱫᱚ ᱵᱷᱮᱜᱟᱨ ᱠᱮᱥ᱾ ᱡᱟᱶᱟᱭ ᱚᱸᱰᱮ ᱵᱟᱭ ᱛᱟᱦᱮᱱ ᱠᱟᱱᱟ, ᱚᱱᱟᱛᱮ ᱟᱡᱟᱜ ᱵᱷᱟᱜᱽ ᱮ ᱟᱹᱠᱷᱨᱤᱧ ᱦᱚᱴᱚ ᱠᱟᱜᱼᱟ᱾ ᱤᱧᱟᱹᱜ ᱫᱚ ᱱᱚᱰᱮ ᱚᱲᱟᱜ ᱫᱚ ᱵᱟᱝ ᱛᱟᱦᱮᱸ ᱥᱟᱱᱟᱧ ᱠᱟᱱᱟ᱾ ᱤᱧᱟᱹᱜ ᱥᱚᱢᱯᱚᱛᱤ ᱟᱹᱠᱷᱨᱤᱧ ᱦᱚᱴᱚ ᱠᱟᱛᱮ ᱤᱧ ᱫᱚ ᱮᱴᱟᱜ ᱨᱤᱧ ᱚᱲᱟᱜᱚᱜᱼᱟ᱾ ᱚᱱᱠᱟ ᱠᱷᱟᱱ ᱫᱚ ᱱᱚᱣᱟ ᱚᱲᱟᱜ ᱨᱮᱱᱟᱜ ᱥᱚᱢᱯᱚᱛᱤ ᱠᱷᱚᱱ ᱢᱤᱫ ᱩᱲᱤᱡ ᱦᱚᱸ ᱵᱷᱟᱜᱽ ᱫᱚ ᱵᱟᱢ ᱧᱟᱢᱟ᱾ ᱚᱱᱠᱟ ᱠᱮᱥ ᱠᱟᱛᱮ ᱨᱮᱦᱚᱸᱧ ᱦᱟᱛᱟᱣᱟ᱾ ᱢᱤᱞᱚᱱ! ᱠᱮᱥ ᱠᱟᱛᱮ ᱨᱮᱦᱚᱸ ᱥᱚᱢᱯᱚᱛᱤ ᱫᱚ ᱵᱟᱢ ᱧᱟᱢᱟ᱾ ᱢᱤᱞᱚᱱ᱾ ᱟᱢ ᱪᱮᱫ ᱮᱢ ᱞᱟᱹᱭᱮᱜᱼᱟ? ᱱᱚᱣᱟ ᱥᱚᱢᱯᱚᱛᱤ ᱠᱷᱚᱱ ᱤᱧ ᱪᱮᱫ ᱵᱷᱟᱜᱽ ᱵᱟᱹᱧ ᱧᱟᱢᱟ? ᱢᱤᱞᱚᱱ, ᱤᱧᱟᱹᱜ ᱩᱠᱤᱞᱟᱹᱛᱤ ᱟᱹᱭᱤᱱᱮ ᱢᱮᱱᱮᱜᱼᱟ, ᱟᱢ ᱫᱚᱢ ᱧᱟᱢ ᱫᱟᱲᱮᱭᱟᱜᱼᱟ᱾ ᱟᱨ ᱡᱩᱫᱤ ᱢᱮᱱᱮᱫ ᱜᱮᱭᱟᱢ, ᱛᱮᱦᱮᱧ ᱨᱮᱜᱮᱧ ᱯᱟᱨᱴᱤᱥᱚᱱ ᱟᱢᱟ᱾ ᱤᱧᱟᱹᱜ ᱫᱚ ᱪᱮᱫ ᱦᱚᱸ ᱚᱵᱡᱮᱠᱥᱚᱱ ᱜᱮ ᱵᱟᱹᱱᱩᱜ ᱟᱠᱟᱫ ᱛᱤᱧᱟᱹ᱾ ᱵᱟᱝ! ᱤᱧ ᱵᱟᱧᱪᱟᱣ ᱛᱟᱦᱮᱱ ᱵᱷᱳᱨ ᱱᱚᱣᱟ ᱥᱚᱢᱯᱚᱛᱤ ᱵᱟᱭ ᱯᱟᱨᱴᱤᱥᱚᱱ ᱦᱩᱭ ᱫᱟᱲᱮᱭᱟᱜᱼᱟ᱾ ᱪᱮᱫᱟᱜ ᱥᱮ ᱱᱚᱣᱟ ᱚᱲᱟᱜ ᱫᱩᱣᱟᱹᱨ ᱜᱟᱹᱰᱤ ᱢᱚᱴᱚᱨ ᱤᱧᱤᱧ ᱠᱚᱨᱟᱣ ᱟᱠᱟᱫᱼᱟ᱾ ᱩᱠᱤᱞᱟᱹᱛᱤ ᱠᱟᱛᱮ ᱟᱢ ᱪᱮᱫ ᱮᱢ ᱪᱤᱠᱟᱹ ᱟᱠᱟᱫᱼᱟ? ᱪᱮᱫ ᱦᱚᱸ ᱵᱟᱝᱟ᱾ ᱭᱳ, ᱟᱢᱮᱢ ᱞᱟᱹᱭ ᱫᱟᱲᱮᱭᱟᱜᱼᱟ ᱚᱠᱟᱨᱮ ᱴᱟᱠᱟ ᱯᱩᱭᱥᱟᱹᱢ ᱧᱟᱢ ᱠᱮᱫ ᱛᱮ ᱱᱚᱣᱟ ᱚᱲᱟᱜ ᱫᱩᱣᱟᱹᱨ ᱜᱟᱹᱰᱤ ᱢᱚᱴᱚᱨᱮᱢ ᱠᱚᱨᱟᱣ ᱟᱠᱟᱫ? ᱱᱚᱣᱟ ᱠᱟᱛᱷᱟ ᱟᱢᱮᱢ ᱞᱟᱹᱭ ᱫᱟᱲᱮᱭᱟᱜᱼᱟ? ᱧᱮᱞᱮ ᱠᱟᱱᱟᱢ? ᱢᱤᱞᱚᱱ ᱛᱮᱦᱮᱧ ᱤᱧ ᱪᱮᱛᱟᱱ ᱨᱮ ᱚᱠᱟ ᱞᱮᱠᱟᱱ ᱠᱟᱛᱷᱟᱭ ᱨᱚᱲ ᱠᱟᱱᱟ? ᱟᱫᱚ ᱪᱮᱫ ᱤᱧ ᱪᱤᱠᱟᱹᱭᱟ? ᱜᱤᱫᱽᱨᱟᱹ ᱯᱤᱫᱽᱨᱟᱹ ᱱᱤᱛᱚᱜ ᱠᱚ ᱦᱟᱨᱟ ᱵᱩᱨᱩᱭᱮᱱᱟ᱾ ᱵᱩᱜᱤ ᱵᱟᱹᱲᱤᱡ ᱠᱟᱛᱷᱟ ᱵᱩᱡᱷᱟᱹᱣ ᱨᱮᱱᱟᱜ ᱫᱟᱲᱮ ᱛᱟᱠᱚ ᱦᱮᱡ ᱮᱱ ᱜᱮᱭᱟ᱾ ᱟᱢ ᱠᱷᱟᱹᱛᱤᱨ ᱛᱮᱜᱮ᱾ ᱟᱨᱮ? ᱟᱢ ᱜᱮ ᱥᱟᱦᱚᱥ ᱮᱢ ᱮᱢ ᱠᱟᱣᱫᱤᱧᱟ᱾ ᱤᱧᱟᱹᱜ ᱢᱤᱫᱴᱟᱝ ᱠᱟᱛᱷᱟ ᱟᱸᱡᱚᱢ ᱫᱚᱦᱚ ᱠᱟᱜ ᱵᱤᱱ᱾ ᱡᱟᱦᱟᱸᱭ ᱤᱧᱟᱹᱜ ᱠᱟᱹᱢᱤ ᱨᱮ ᱡᱟᱸᱜᱮ ᱛᱤᱸᱜᱩᱱᱟ, ᱩᱱᱤ ᱫᱚ ᱤᱱᱠᱟᱹ ᱛᱮᱫᱚ ᱵᱟᱹᱧ ᱟᱲᱟᱜ ᱜᱚᱫ ᱠᱟᱭᱟ᱾ ᱤᱱᱠᱟᱹ ᱛᱮᱫᱚ ᱵᱟᱝ᱾ ᱵᱟᱵᱟ, ᱢᱤᱞᱚᱱ᱾ ᱤᱧᱟᱹᱜ ᱠᱟᱛᱷᱟ ᱡᱩᱫᱤ ᱟᱹᱵᱤᱱᱟᱜ ᱢᱚᱱᱮ ᱨᱮ ᱫᱩᱠ ᱮ ᱮᱢ ᱟᱠᱟᱫ ᱵᱤᱱᱟ, ᱛᱚᱵᱮ ᱤᱧᱮᱢ ᱤᱠᱟᱹ ᱠᱟᱹᱧᱟ ᱵᱟᱵᱟ, ᱤᱧᱮᱢ ᱤᱠᱟᱹ ᱠᱟᱹᱧᱟ᱾ ᱵᱟᱝᱟ ᱵᱟᱵᱟ, ᱵᱚᱨᱚᱝ ᱟᱢᱟᱜ ᱠᱟᱛᱷᱟ ᱟᱸᱡᱚᱢ ᱠᱟᱛᱮ ᱟᱹᱰᱤ ᱠᱩᱥᱤ ᱨᱟᱹᱥᱠᱟᱹᱧ ᱵᱩᱡᱷᱟᱹᱣ ᱠᱮᱜᱼᱟ᱾ ᱵᱟᱵᱟ᱾ ᱟᱨ ᱪᱮᱫ ᱠᱷᱟᱹᱛᱤᱨ ᱱᱚᱣᱟ ᱠᱟᱛᱷᱟᱢ ᱢᱮᱱᱮᱜᱼᱟ, ᱚᱱᱟ ᱠᱟᱛᱷᱟ ᱦᱚᱸᱧ ᱵᱩᱡᱷᱟᱹᱣ ᱧᱟᱢ ᱟᱠᱟᱫ ᱜᱮᱭᱟ᱾ ᱵᱟᱵᱟ, ᱢᱮᱱᱠᱷᱟᱱ ᱤᱧᱟᱹᱜ ᱡᱟᱦᱟᱸᱭ ᱠᱟᱹᱢᱤ ᱠᱟᱱᱟ, ᱮᱠᱟᱞ ᱴᱷᱤᱠ ᱫᱚ ᱵᱟᱭ ᱠᱟᱹᱢᱤ ᱠᱟᱱᱟ᱾ ᱦᱳᱭ ᱵᱮᱴᱟ, ᱢᱮᱱᱠᱷᱟᱱ ᱤᱧ ᱢᱤᱫᱴᱟᱝ ᱠᱟᱛᱷᱟ ᱵᱟᱹᱧ ᱵᱩᱡᱷᱟᱹᱣ ᱫᱟᱲᱮᱭᱟᱜ ᱠᱟᱱᱟ, ᱪᱮᱫᱟᱜ ᱥᱤᱞᱤᱵᱤᱴᱤ ᱡᱟᱶᱟᱭ ᱟᱢ ᱟᱭᱳᱣᱟᱜ ᱠᱟᱛᱷᱟ ᱨᱮ ᱫᱩᱲᱩᱵ ᱛᱤᱸᱜᱩᱱ ᱠᱟᱱᱟᱭ? ᱵᱟᱵᱟ, ᱱᱚᱣᱟ ᱵᱷᱤᱛᱤᱨ ᱨᱮ ᱡᱟᱦᱟᱸ ᱢᱤᱫᱴᱮᱱ ᱠᱟᱨᱚᱱ ᱢᱮᱱᱟᱜᱼᱟ, ᱡᱟᱦᱟᱸ ᱠᱟᱨᱚᱱ ᱫᱚ ᱟᱵᱚ ᱚᱠᱚᱭ ᱦᱚᱸ ᱵᱟᱵᱚ ᱵᱟᱲᱟᱭ ᱟᱠᱟᱫᱼᱟ᱾ ᱴᱷᱤᱠ ᱜᱮᱭᱟ, ᱚᱱᱟ ᱠᱟᱨᱚᱱ ᱟᱞᱟᱝ ᱯᱟᱱᱛᱮ ᱯᱟᱸᱡᱟ ᱧᱟᱢ ᱛᱮ ᱦᱩᱭ ᱟᱞᱟᱝᱟ᱾ ᱴᱷᱤᱠ ᱜᱮᱭᱟ ᱵᱟᱵᱟ, ᱡᱟᱦᱟᱸ ᱞᱮᱠᱟ ᱛᱮᱜᱮ ᱚᱱᱟ ᱠᱟᱨᱚᱱ ᱫᱚ ᱟᱞᱟᱝ ᱯᱟᱱᱛᱮ ᱯᱟᱸᱡᱟ ᱧᱟᱢ ᱛᱮᱜᱮ ᱦᱩᱭ ᱟᱞᱟᱝᱟ᱾ ᱭᱮᱥ, ᱯᱟᱱᱛᱮ ᱯᱟᱸᱡᱟ ᱧᱟᱢ ᱛᱮ ᱦᱩᱭ ᱟᱞᱟᱝᱟ᱾